এই লড়াইয়ে জিতবে কে? এই লড়াইয়ে জিতবে কে? এই লড়াইয়ে জিতবে কে? টিআইসি তোমায় জানাই ধিক, ধিক, ধিক্কার। কাঠপুতলি টিআইসি তোমায় জানাই ধিক, ধিক, ধিক্কার। আদিবাসী ছেলেমেয়েদেরকে শিক্ষার অধিকার থেকে বঞ্চিত করা হচ্ছে কেন? কলেজ প্রশাসন জবাব দাও। ᱯᱚᱪᱷᱤᱢ ᱵᱟᱝᱞᱟ ᱯᱚᱱᱚᱛ ᱯᱚᱪᱷᱤᱢ ᱵᱚᱨᱫᱷᱚᱢᱟᱱ ᱡᱮᱞᱟ ᱨᱟᱱᱤᱜᱚᱸᱡᱽ ᱴᱤᱰᱤᱵᱤ ᱠᱚᱞᱮᱡᱽ ᱨᱮ ᱵᱤᱮ ᱨᱮ ᱥᱟᱱᱛᱟᱲᱤ ᱥᱟᱛᱟᱢ ᱪᱟᱹᱞᱩ ᱨᱮᱭᱟᱜ ᱫᱟᱹᱵᱤ ᱟᱛᱮᱫ ᱢᱤᱫ ᱦᱟᱯᱛᱟ ᱫᱷᱩᱨᱤᱭᱟᱹ ᱚᱱᱚᱥᱚᱱ ᱠᱟᱹᱢᱤ ᱦᱚᱨᱟ ᱥᱟᱯᱲᱟᱣ ᱞᱮᱱᱟ ᱯᱷᱟᱭᱤᱴ ᱯᱷᱚᱨ ᱢᱟᱫᱟᱨ ᱴᱟᱝ ᱟᱨ ᱫᱤᱥᱚᱢ ᱟᱹᱫᱤᱵᱟᱹᱥᱤ ᱜᱟᱶᱛᱟ ᱟᱹᱭᱩᱨ ᱛᱮ᱾ ᱦᱚᱞᱟ ᱫᱚ ᱡᱟᱦᱟᱸ ᱨᱮ ᱚᱱᱚᱥᱚᱱ ᱢᱚᱧᱪᱚ ᱠᱚ ᱛᱮᱭᱟᱨ ᱞᱮᱫᱟ, ᱚᱱᱟ ᱚᱱᱚᱥᱚᱱ ᱢᱚᱧᱪᱚ ᱦᱤᱥᱤᱞᱮ ᱠᱚ ᱨᱟᱹᱯᱩᱫ ᱞᱮᱫᱟ᱾ ᱛᱮᱦᱮᱧ ᱵᱟᱹᱥᱤᱭᱟᱹᱢ ᱠᱷᱚᱱᱟᱜ ᱡᱩᱫᱟᱹ ᱡᱩᱫᱟᱹ ᱟᱹᱫᱤᱵᱟᱹᱥᱤ ᱥᱚᱝᱜᱚᱴᱷᱚᱱᱟᱜ ᱡᱩᱜᱩᱫ ᱠᱩᱨᱩᱢᱩᱴᱩ ᱛᱮ ᱢᱤᱫ ᱢᱟᱨᱟᱝ ᱢᱤᱪᱷᱤᱞ ᱥᱟᱯᱲᱟᱣ ᱞᱮᱱᱟ ᱨᱟᱱᱤᱜᱚᱸᱡᱽ ᱨᱮ᱾ ᱪᱚᱞᱚ ᱮᱱᱠᱷᱟᱱ ᱚᱱᱟ ᱥᱟᱯᱲᱟᱣ ᱟᱠᱷᱲᱟ ᱨᱮᱱ ᱟᱹᱭᱩᱨᱤᱡ ᱢᱟᱱᱚᱛᱟᱱ ᱵᱷᱩᱵᱚᱱ ᱢᱟᱱᱰᱤᱭᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱪᱚ, ᱪᱚ, ᱪᱚ᱾ ᱛᱤᱸᱜᱩᱱ ᱢᱮ, ᱛᱤᱸᱜᱩᱱ ᱢᱮ᱾ ᱛᱮᱦᱮᱧ ᱥᱟᱱᱟᱢ ᱠᱚ ᱡᱚᱦᱟᱨ᱾ ᱛᱮᱦᱮᱧ ᱟᱯᱮ ᱯᱮ ᱧᱮᱞ ᱧᱟᱢ ᱮᱫᱟ, ᱡᱟᱦᱟᱸ ᱟᱵᱚ ᱫᱤᱥᱚᱢ ᱟᱹᱫᱤᱵᱟᱹᱥᱤ ᱜᱟᱶᱛᱟ ᱟᱨ ᱯᱷᱟᱭᱤᱴ ᱯᱷᱚᱨ ᱢᱟᱫᱟᱨ ᱴᱟᱝ ᱡᱟᱦᱟᱸ ᱵᱚ ᱞᱟᱹᱲᱦᱟᱹᱭ ᱮᱫᱟ, ᱚᱱᱟ ᱫᱚ ᱱᱚᱰᱮ ᱨᱟᱱᱤᱜᱚᱸᱡᱽ ᱴᱤᱰᱤᱵᱤ ᱠᱚᱞᱮᱡᱽ ᱨᱮ ᱥᱟᱱᱛᱟᱞᱤ ᱵᱤᱵᱷᱟᱜᱽ ᱥᱮ ᱥᱟᱱᱛᱟᱞᱤ ᱰᱤᱯᱟᱨᱴᱢᱮᱱᱴ ᱡᱟᱦᱟᱸᱛᱮ ᱡᱷᱤᱡ ᱦᱩᱭᱩᱜᱼᱟ, ᱚᱱᱟ ᱞᱟᱹᱜᱤᱫ ᱟᱯᱮ ᱵᱤᱥᱮᱥ ᱠᱟᱛᱮᱧ ᱞᱟᱹᱭ ᱞᱮᱜᱮ, 2017 ᱥᱟᱞ ᱠᱷᱚᱱ ᱟᱵᱚ ᱠᱤᱱᱛᱩ ᱱᱚᱣᱟ ᱪᱤᱴᱷᱤ ᱪᱟᱯᱟᱴᱤ ᱠᱟᱛᱮ ᱵᱚᱱ ᱦᱮᱡ ᱟᱠᱟᱱᱟ, ᱢᱮᱱᱠᱷᱟᱱ ᱠᱳᱱᱳ ᱨᱚᱠᱚᱢ ᱥᱩᱫᱩᱛᱛᱚᱨ ᱟᱵᱚ ᱠᱤᱱᱛᱩ ᱱᱚᱣᱟ ᱠᱳᱱᱳ ᱴᱤᱟᱭᱥᱤ ᱴᱷᱮᱱ ᱠᱷᱚᱱ ᱥᱮ ᱱᱩᱠᱩ ᱠᱚᱞᱮᱡᱽ ᱠᱚᱨᱛᱨᱤᱯᱚᱠᱠᱷᱚ ᱠᱷᱚᱱ ᱵᱟᱞᱮ ᱧᱟᱢ ᱟᱠᱟᱫᱟ᱾ ᱚᱱᱟ ᱠᱷᱟᱹᱛᱤᱨ ᱟᱞᱮ 28 ᱡᱩᱱ ᱢᱤᱫᱴᱮᱱ ᱰᱮᱯᱩᱴᱮᱥᱚᱱ ᱞᱮ ᱮᱢ ᱞᱮᱫᱟ᱾ ᱚᱱᱟ ᱰᱮᱯᱩᱴᱮᱥᱚᱱ ᱨᱮ ᱠᱳᱱᱳ ᱯᱷᱚᱞ ᱵᱟᱭ ᱦᱩᱭ ᱠᱟᱱᱟ᱾ ᱚᱱᱟᱛᱮ ᱞᱟᱜᱟᱛᱟᱨ ᱟᱞᱮᱭᱟᱜ 8 ᱛᱟᱹᱨᱤᱠᱷ ᱠᱷᱚᱱ ᱚᱱᱚᱥᱚᱱ ᱠᱚᱨᱢᱚᱥᱩᱪᱤ ᱦᱮᱱᱟᱜᱼᱟ᱾ ᱢᱮᱱᱠᱷᱟᱱ ᱟᱹᱰᱤ ᱫᱩᱠ ᱥᱟᱞᱟᱜ ᱦᱚᱞᱟ ᱟᱵᱚᱣᱟᱜ ᱡᱟᱦᱟᱸ ᱚᱱᱚᱥᱚᱱ ᱢᱚᱧᱪᱚ ᱫᱩᱥᱠᱨᱤᱛᱤ ᱠᱚ ᱨᱟᱹᱯᱩᱫ ᱟᱠᱟᱫᱟ, ᱡᱟᱦᱟᱸ ᱯᱳᱥᱴᱟᱨ ᱠᱚᱞᱮ ᱞᱟᱜᱟᱣ ᱞᱮᱫᱟ ᱱᱚᱣᱟ ᱨᱟᱱᱤᱜᱚᱸᱡᱽ ᱵᱟᱡᱟᱨ ᱠᱚᱨᱮ, ᱡᱚᱛᱚ ᱠᱚ ᱚᱲᱮᱡ ᱟᱠᱟᱫᱟ᱾ ᱛᱚᱵᱩ ᱟᱵᱚᱣᱟᱜ ᱡᱟᱦᱟᱸ ᱞᱟᱹᱲᱦᱟᱹᱭ, ᱡᱟᱦᱟᱸ ᱟᱹᱭᱫᱟᱹᱨ, ᱟᱵᱚᱣᱟᱜ ᱯᱟᱹᱨᱥᱤ ᱤᱫᱤ ᱠᱟᱛᱮ, ᱟᱵᱚᱣᱟᱜ ᱵᱷᱟᱥᱟ ᱤᱫᱤ ᱠᱟᱛᱮ, ᱚᱱᱟ ᱞᱟᱹᱲᱦᱟᱹᱭ ᱡᱟᱹᱨᱤ ᱛᱟᱦᱮᱱᱟ᱾ ᱱᱚᱣᱟ ᱨᱮ ᱛᱮᱦᱮᱧ ᱡᱟᱦᱟᱸ ᱢᱮᱜᱟ ᱨᱮᱞᱤ, ᱚᱱᱟ ᱢᱮᱜᱟ ᱨᱮᱞᱤ ᱨᱮ ᱛᱮᱦᱮᱧ ᱵᱤᱵᱷᱤᱱᱱᱚ ᱜᱚᱱᱚ ᱥᱚᱝᱜᱚᱴᱷᱚᱱ ᱠᱚ ᱥᱮᱴᱮᱨ ᱟᱠᱟᱱᱟ, ᱦᱟᱡᱟᱨᱮ ᱦᱟᱡᱟᱨᱮ ᱦᱚᱲ ᱠᱚ ᱥᱮᱴᱮᱨ ᱟᱠᱟᱱᱟ᱾ ᱛᱮᱦᱮᱧ ᱥᱟᱱᱟᱢ ᱠᱚ ᱟᱹᱰᱤ ᱟᱹᱰᱤ ᱥᱟᱨᱦᱟᱣ ᱮᱵᱚᱝ ᱥᱟᱱᱟᱢ ᱠᱚ ᱟᱹᱰᱤ ᱟᱹᱰᱤ ᱢᱟᱱᱚᱛ ᱡᱚᱦᱟᱨ ᱡᱮ ᱫᱤᱥᱚᱢ ᱟᱹᱫᱤᱵᱟᱹᱥᱤ ᱜᱟᱶᱛᱟ ᱟᱨ ᱯᱷᱟᱭᱤᱴ ᱯᱷᱚᱨ ᱢᱟᱫᱟᱨ ᱴᱟᱝ ᱨᱮᱱᱟᱜ ᱡᱟᱦᱟᱸ ᱥᱚᱫᱚᱥᱥᱚ ᱞᱟᱹᱜᱤᱫ ᱠᱚ ᱦᱮᱡ ᱟᱠᱟᱱᱟ, ᱛᱤᱸᱜᱩ ᱟᱠᱟᱱᱟ ᱠᱚ, ᱩᱱᱠᱩ ᱤᱧ ᱵᱩᱵᱩᱱ ᱢᱟᱨᱰᱤ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱥᱟᱭ ᱥᱟᱭ ᱦᱩᱞ ᱡᱚᱦᱟᱨ ᱤᱧ ᱪᱟᱞ ᱟᱠᱚ ᱠᱟᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾ শিক্ষায়নে শক্তি, শিক্ষায়নে মুক্তি, তাই তো মোরা কলেজে মাতৃভাষায় পড়তে চাই। জবাব দাও। শিক্ষা